ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱪᱟᱹᱛ ᱵᱚᱸᱜᱟ 11 ᱟᱹᱢᱤ ᱧᱩᱦᱩᱢ ᱢᱟᱦᱟ ᱟᱨ ᱵᱟᱝ ᱮᱯᱨᱤᱞ 1, ᱥᱳᱢᱵᱟᱨ᱾ ᱟᱨ ᱛᱮᱦᱮᱧ ᱫᱚ ᱪᱟᱞᱟᱜ ᱦᱩᱭᱩᱜ ᱠᱟᱱᱟ ᱠᱟᱴᱠᱚᱢ ᱯᱟᱹᱥᱤ᱾ ᱟᱹᱰᱤᱜᱟᱱ ᱡᱚᱢ ᱥᱟᱱᱟ ᱠᱟᱱᱟ᱾ ᱟᱨ ᱞᱮᱴᱚ ᱦᱩᱭᱩᱜᱼᱟ, ᱥᱟᱶᱛᱮ ᱠᱩᱸᱫᱽᱨᱤ ᱥᱟᱞᱟᱜ ᱩᱛᱩ ᱦᱩᱭᱩᱜᱼᱟ᱾ ᱦᱚ ᱫᱮᱞᱟ ᱵᱚ ᱵᱟᱹᱫᱽ ᱵᱟᱹᱭᱦᱟᱹᱲ ᱥᱮᱱ ᱜᱮᱵᱚ ᱪᱟᱞᱟᱣ ᱞᱮᱱ ᱜᱮ᱾ ᱟᱹᱰᱤ ᱵᱚᱦᱚᱭ ᱥᱤᱛᱩᱝ ᱠᱟᱜ, ᱱᱚᱜᱼᱚᱭ ᱪᱟᱞᱟᱣ ᱦᱩᱭᱩᱜ ᱠᱟᱱᱟ᱾ ᱱᱩᱜᱼᱩ ᱱᱩᱭ ᱠᱚᱲᱟ ᱤᱧᱤᱡ ᱜᱟᱛᱮ ᱠᱟᱱᱟᱭ᱾ ᱫᱮᱞᱟ᱾ ᱱᱩᱭ ᱜᱟᱛᱮ ᱠᱚᱲᱟᱭ ᱢᱟᱲᱟᱝ ᱠᱟᱱᱟ᱾ ᱟᱹᱰᱤ ᱰᱷᱮᱨ ᱪᱮᱫ ᱪᱚᱝ ᱱᱟᱦᱟᱜ ᱞᱤᱧ ᱟᱹᱜᱩ ᱠᱚᱣᱟ, ᱡᱟᱦᱟᱸ ᱵᱩᱡᱷᱟᱹᱜ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱜᱚᱴᱟ ᱯᱟᱥᱴᱟ ᱜᱮ ᱵᱟᱹᱫᱽ ᱢᱮᱱᱟᱜᱼᱟ᱾ ᱟᱹᱰᱤ ᱵᱚᱦᱚ ᱵᱟᱨᱥᱤᱧ ᱜᱟᱱᱮ ᱫᱟᱜ ᱞᱟᱜᱼᱟ, ᱚᱱᱟᱛᱮ ᱜᱚᱴᱟ ᱫᱟᱜ ᱯᱮᱨᱮᱡ ᱟᱠᱟᱱᱟ ᱵᱟᱹᱫᱽ ᱵᱟᱹᱭᱦᱟᱹᱲ ᱠᱚ ᱥᱮᱱ᱾ ᱱᱚᱰᱮ ᱵᱚᱱ ᱧᱮᱞ ᱫᱟᱲᱮᱭᱟᱜ ᱠᱟᱱᱟ, ᱯᱩᱨᱟᱹ ᱦᱮᱞ ᱛᱮᱯᱮᱫ ᱟᱠᱟᱫ ᱢᱟᱨᱮ ᱜᱮ ᱧᱮᱞᱚᱜ ᱠᱟᱱᱟ ᱫᱟᱜ ᱛᱮ᱾ ᱛᱚ ᱡᱟᱦᱟᱸ ᱜᱮ ᱱᱚᱜᱼᱚ ᱱᱚᱝᱠᱟ ᱦᱮᱞ ᱛᱮᱯᱮᱫ ᱟᱠᱟᱫ ᱠᱚ, ᱚᱸᱰᱮ ᱫᱚ ᱱᱤᱦᱟᱹᱛᱤ ᱜᱮ ᱠᱟᱴᱠᱚᱢ ᱫᱚᱠᱚ ᱛᱟᱦᱮᱱ ᱠᱟᱱᱟ᱾ ᱢᱟᱨᱟᱝ ᱧᱚᱜᱤᱡ ᱜᱮ ᱢᱮᱱᱟᱭᱟ᱾ ᱟᱨ ᱱᱤᱛᱚᱜ ᱱᱟᱦᱟᱜ ᱵᱚ ᱚᱰᱟᱣᱟ᱾ ᱱᱚᱜᱼᱚ ᱱᱚᱣᱟ ᱵᱚ ᱧᱮᱞ ᱫᱟᱲᱮᱭᱟᱜ ᱠᱟᱱᱟ, ᱱᱚᱣᱟ ᱫᱚ ᱥᱤᱢ ᱯᱟᱹᱥᱤ ᱡᱟᱦᱟᱸ ᱵᱚ ᱢᱮᱛᱟᱜᱼᱟ᱾ ᱵᱟᱲᱜᱮ ᱠᱚᱨᱮ ᱢᱟᱲᱟᱝ ᱫᱚ ᱱᱚᱣᱟ ᱛᱮᱠᱚ ᱮᱥᱮᱫᱟ, ᱥᱤᱢ ᱡᱮᱢᱚᱱ ᱟᱞᱚ ᱠᱚ ᱯᱟᱨᱚᱢ ᱫᱟᱲᱮᱭᱟᱜ ᱢᱟ᱾ ᱱᱚᱣᱟ ᱫᱚ ᱥᱤᱢ ᱡᱟᱞᱟᱢ ᱵᱚ ᱢᱮᱛᱟᱜ ᱠᱟᱱᱟ᱾ ᱛᱚ ᱡᱟᱦᱟᱸ ᱵᱟᱹᱨᱜᱤᱞᱟ, ᱚᱱᱟ ᱠᱚ ᱧᱟᱢ ᱥᱟᱢᱴᱟᱣ ᱠᱟᱛᱮ ᱱᱟᱦᱟᱜ ᱱᱚᱜᱼᱚᱭ ᱟᱹᱜᱩ ᱟᱠᱟᱱᱟ᱾ ᱡᱟᱹᱥᱛᱤ ᱫᱚ ᱵᱟᱝ, ᱠᱷᱟᱹᱱᱰᱨᱟᱹ ᱠᱷᱟᱹᱱᱰᱨᱟᱹ ᱟᱠᱟᱫ ᱵᱚ᱾ ᱟᱨ ᱱᱚᱜᱼᱚ ᱱᱚᱣᱟ ᱵᱚ ᱧᱮᱞᱮᱜᱼᱟ, ᱱᱚᱣᱟ ᱫᱚ ᱦᱟᱯᱟ᱾ ᱡᱷᱟᱹᱞ ᱧᱚᱜ ᱜᱮᱭᱟ, ᱪᱮᱫᱟᱜ ᱵᱷᱩᱜᱟᱹᱜ, ᱢᱤᱫᱴᱟᱝ ᱢᱤᱫᱴᱟᱝ ᱵᱷᱩᱜᱟᱹᱜ ᱟᱹᱰᱤ ᱡᱷᱟᱹᱞᱟ, ᱚᱱᱟ ᱠᱷᱟᱹᱛᱤᱨ ᱡᱷᱟᱹᱞ ᱧᱚᱜ ᱵᱚ ᱵᱟᱜᱟᱣ ᱠᱟᱜᱼᱟ᱾ ᱱᱚᱜᱼᱚ ᱱᱚᱛᱮ ᱪᱟᱝᱲᱟ ᱞᱮᱠᱟ ᱯᱮ ᱧᱮᱞᱮᱜᱼᱟ, ᱠᱷᱟᱹᱲᱵᱤ ᱠᱟᱱᱟ᱾ ᱟᱨ ᱱᱚᱣᱟ ᱛᱮᱫᱚ ᱱᱟᱦᱟᱜ ᱡᱟᱦᱟᱸ ᱚᱱᱟ ᱯᱟᱹᱥᱤ, ᱚᱱᱟ ᱵᱷᱩᱜᱟᱹᱜ ᱵᱷᱤᱛᱤᱨ ᱵᱚᱞᱚ ᱦᱩᱭᱩᱜᱼᱟ᱾ ᱟᱨ ᱱᱚᱜᱼᱚ ᱱᱚᱣᱟ ᱛᱮᱫᱚ ᱱᱟᱦᱟᱜ ᱚᱨ ᱛᱩᱫ ᱦᱩᱭᱩᱜᱼᱟ᱾ ᱫᱮᱞᱟ ᱵᱚ ᱠᱟᱹᱢᱤ ᱦᱚᱨᱟ ᱵᱚ ᱮᱦᱚᱵ ᱞᱮᱜᱮ᱾ ᱧᱮᱞᱟ ᱛᱤᱱᱟᱹᱜ ᱜᱟᱹᱦᱤᱨ ᱵᱚᱞᱚ ᱟᱠᱟᱱᱟ ᱵᱷᱩᱜᱟᱹᱜ᱾ ᱜᱟᱹᱦᱤᱨ ᱜᱮᱭᱟ ᱱᱚᱜᱼᱚᱭ᱾ ᱟᱪᱪᱷᱟ, ᱛᱚᱵᱮ ᱱᱚᱜᱼᱚ ᱱᱚᱣᱟ ᱯᱟᱹᱥᱤ ᱱᱚᱜᱼᱚᱭ ᱵᱚ ᱧᱮᱞᱮᱜᱼᱟ, ᱰᱷᱩᱸᱵᱟᱹᱜ ᱠᱟᱛᱮ ᱫᱚ ᱵᱟᱵᱚ ᱥᱟᱸᱵᱟᱣᱟ, ᱪᱮᱫᱟᱜ ᱵᱟᱠᱷᱟᱱ ᱫᱚ ᱢᱤᱫ ᱴᱷᱮᱱ ᱜᱮ ᱜᱷᱟᱹᱨᱩ ᱜᱷᱟᱹᱱᱴᱩᱜᱼᱟ, ᱚᱱᱟ ᱫᱚ ᱵᱟᱭ ᱯᱟᱹᱥᱤ ᱧᱟᱢᱚᱜᱼᱟ᱾ ᱚᱱᱟᱛᱮ ᱱᱚᱜᱼᱚ ᱱᱚᱝᱠᱟ ᱡᱷᱟᱹᱞ ᱧᱚᱜ ᱵᱚ ᱵᱟᱜᱚᱭᱟ, ᱡᱟᱦᱟᱸ ᱯᱷᱚᱲᱚ ᱨᱮ ᱴᱷᱤᱠ ᱚᱱᱟ ᱫᱚᱭ ᱯᱟᱹᱥᱤᱜᱼᱟ᱾ ᱱᱚᱜᱼᱚᱭ ᱠᱷᱟᱹᱲᱩᱜ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱣᱟ ᱛᱟᱦᱮᱸᱭᱮᱱᱟ᱾ ᱱᱚᱣᱟ ᱫᱚ ᱵᱷᱩᱜᱟᱹᱜ ᱮᱥᱮᱱ ᱦᱚᱸ ᱵᱟᱭ ᱫᱚᱨᱠᱟᱨᱚᱜ ᱠᱟᱱᱟ᱾ ᱫᱮᱞᱟ ᱵᱚ ᱡᱷᱚᱛᱚ ᱱᱚᱝᱠᱟ ᱜᱮᱵᱚ ᱚᱰᱟᱣ ᱞᱮᱜᱮ᱾ ᱱᱚᱰᱮ ᱱᱩᱭ ᱠᱚᱲᱟ ᱵᱚᱱ ᱧᱮᱞ ᱫᱟᱲᱮᱭᱟᱭ ᱠᱟᱱᱟ, ᱡᱩᱛᱟᱹ ᱱᱟᱜ ᱮ ᱥᱟᱵ ᱟᱠᱟᱫ ᱛᱟᱹᱞᱤᱧᱟ᱾ ᱟᱨ ᱱᱚᱜᱼᱚᱭ ᱱᱚᱰᱮ ᱡᱟᱦᱟᱸ ᱱᱟᱞᱟ ᱞᱮᱠᱟ ᱧᱮᱞᱚᱜ ᱠᱟᱱᱟ, ᱫᱷᱟᱨᱮ ᱫᱷᱟᱨᱮ ᱛᱮᱫᱚ ᱟᱹᱰᱤᱜᱟᱱ ᱠᱟᱴᱠᱚᱢ ᱠᱚ ᱦᱮᱸ ᱟᱠᱟᱫ ᱱᱟᱣᱟ ᱜᱮ᱾ ᱫᱮᱞᱟ ᱵᱚ ᱱᱩᱠᱩ ᱯᱟᱹᱨᱤ ᱵᱚ ᱮᱢᱟ ᱠᱚᱜᱮ᱾ ᱚᱵᱚ, ᱪᱤᱞᱤ ᱠᱟᱴᱠᱚᱢ ᱭᱟ ᱱᱩᱭ ᱫᱚ? ᱛᱤᱥ ᱫᱤᱱ ᱨᱤᱱᱤᱡ ᱠᱟᱱᱟᱭ? ᱫᱮ, ᱫᱮ, ᱚᱱᱟ ᱦᱟᱯᱟ ᱱᱚᱛᱮ ᱛᱟᱞᱟᱝ ᱢᱮ, ᱴᱷᱮᱸᱜᱟ ᱱᱚᱛᱮ ᱢᱮ᱾ ᱞᱟᱹᱴᱩ ᱠᱚᱲᱟ ᱜᱚᱜ ᱠᱟᱜ ᱛᱟᱹᱞᱤᱧᱟ᱾ ᱤᱧ ᱫᱚ ᱱᱚᱜᱼᱚ ᱱᱟ ᱦᱟᱢᱟᱞ ᱦᱟᱢᱟᱞᱟᱜ, ᱟᱡ ᱫᱚ ᱨᱟᱣᱟᱞ ᱨᱟᱣᱟᱞᱟᱜ᱾ ᱪᱚᱞᱚ, ᱤᱧ ᱦᱟᱸᱜ ᱧᱮᱞ ᱤᱫᱤᱭᱮᱫ ᱛᱟᱞᱟᱝ, ᱦᱮᱸ᱾ ᱯᱩᱨᱟᱹ ᱵᱟᱦᱩᱵᱚᱞᱤ ᱞᱮᱠᱟᱭ ᱜᱚᱜ ᱠᱟᱜ ᱛᱟᱹᱞᱤᱧᱟ᱾ ᱱᱚᱰᱮ ᱟᱹᱰᱤ ᱢᱟᱨᱟᱝ ᱵᱷᱩᱜᱟᱹᱜ ᱛᱟᱦᱮᱸ ᱱᱚᱰᱮ ᱦᱚᱸ᱾ ᱫᱮ, ᱚᱸᱰᱮ ᱫᱚᱦᱚᱭ ᱛᱟᱞᱟᱝ, ᱫᱚᱦᱚᱭ ᱢᱮ, ᱫᱚᱦᱚᱭ ᱢᱮ, ᱫᱚᱦᱚᱭ ᱢᱮ, ᱫᱚᱦᱚᱭ ᱢᱮ᱾ ᱟᱱᱞᱳᱰ ᱛᱟᱞᱟᱝ ᱢᱮ ᱚᱱᱟ ᱠᱚ, ᱚᱸᱰᱮ ᱫᱚᱦᱚᱭ ᱢᱮ᱾ ᱟᱹᱰᱤ ᱵᱚᱥ ᱥᱤᱛᱩᱝ ᱠᱟᱱᱟ, ᱚᱱᱟᱛᱮ ᱠᱟᱹᱴᱤᱡ ᱡᱤᱨᱟᱹᱣ ᱦᱩᱭ ᱠᱟᱱᱟ ᱥᱤᱛᱩᱝ ᱨᱮᱜᱮ᱾ ᱱᱚᱰᱮ ᱩᱢᱩᱞ ᱢᱮᱱᱟᱜᱼᱟ, ᱠᱟᱢᱵᱟᱲ ᱩᱢᱩᱞ, ᱟᱨ ᱫᱟᱨᱮ ᱵᱩᱴᱟᱹ ᱚᱱᱠᱟ ᱵᱟᱹᱪᱩᱜᱼᱟ, ᱦᱟᱱᱛᱮ ᱨᱮ ᱢᱮᱱᱟᱜᱼᱟ᱾ ᱫᱟᱜ ᱠᱚ ᱟᱹᱰᱤ ᱜᱟᱱ ᱛᱮᱛᱟᱝ ᱠᱟᱱᱟ᱾ ᱱᱚᱜᱼᱚᱭ ᱟᱞᱮᱭᱟᱜ ᱱᱟᱞᱟ ᱯᱮ ᱧᱮᱞ ᱫᱟᱲᱮᱭᱟᱜ ᱠᱟᱱᱟ᱾ ᱡᱟᱦᱟᱸᱭ ᱦᱮᱢᱵᱨᱚᱢ ᱠᱟᱹᱨᱡᱤ ᱚᱲᱟᱜ ᱨᱮ ᱟᱨ ᱵᱟᱝ ᱱᱚᱣᱟ ᱡᱟᱢᱰᱤᱦᱟᱹ ᱟᱹᱛᱩ ᱨᱮᱯᱮ ᱥᱮᱴᱮᱨ ᱞᱮᱱᱠᱷᱟᱱ ᱫᱚ, ᱟᱨ ᱱᱚᱜᱼᱚ ᱱᱚᱣᱟ ᱱᱟᱞᱟ ᱜᱮ ᱱᱟᱦᱟᱜ ᱵᱚ ᱦᱤᱡᱩᱜᱼᱟ ᱦᱟᱹᱠᱩ ᱜᱚᱡ᱾ ᱟᱹᱰᱤ ᱜᱟᱱ ᱠᱚ ᱦᱟᱹᱠᱩᱜᱼᱟ, ᱟᱹᱰᱤ ᱯᱚᱦᱚ ᱠᱚ ᱦᱟᱹᱠᱩᱜᱼᱟ᱾ ᱵᱩᱢᱵᱩᱡ ᱠᱷᱚᱱ ᱮᱦᱚᱵ ᱠᱟᱛᱮᱫ ᱰᱟᱹᱲᱠᱟᱹᱞ, ᱟᱨ ᱫᱩᱬᱤ, ᱞᱮᱸᱡᱽᱨᱟ, ᱯᱚᱴᱮᱭᱟ, ᱡᱷᱚᱛᱚ ᱞᱮᱠᱟᱱ ᱦᱟᱹᱠᱩ ᱠᱚ ᱧᱟᱢᱚᱜᱼᱟ᱾ ᱯᱮᱲᱟ ᱯᱮ ᱦᱮᱡ ᱞᱮᱱᱠᱷᱟᱱ ᱫᱚ ᱱᱚᱜᱼᱚ ᱱᱚᱣᱟ ᱜᱟᱰᱟ ᱜᱮ ᱱᱟᱦᱟᱜ ᱦᱟᱹᱠᱩ ᱜᱚᱡ ᱫᱚᱵᱚ ᱦᱤᱡᱩᱜᱼᱟ, ᱢᱮᱱᱫᱚ ᱱᱟᱞᱟ ᱱᱚᱰᱮᱱᱟᱜ ᱫᱚ᱾ ᱠᱚᱲᱟ, ᱪᱮᱫ ᱮᱢ ᱢᱮᱱᱮᱫ ᱛᱟᱞᱟᱝ? ᱫᱟᱠᱟ ᱨᱮᱸᱜᱮᱡ ᱢᱮᱭᱟ ᱪᱮ? ᱵᱟᱝᱟ? ᱠᱚᱲᱟ ᱜᱮᱢ ᱵᱩᱡᱷᱟᱹᱣᱮᱜᱼᱟ? ᱥᱤᱛᱩᱝ ᱨᱮ ᱟᱹᱰᱤ ᱵᱮᱥ? ᱟᱹᱰᱤ ᱱᱟᱯᱟᱭ ᱜᱮ ᱵᱩᱡᱷᱟᱹᱣᱮᱫ ᱛᱟᱞᱤᱧᱟ᱾ ᱫᱮᱞᱟ, ᱟᱨ ᱢᱤᱫᱴᱮᱱ ᱱᱚᱰᱮ ᱵᱚᱱ ᱧᱟᱢ ᱠᱟᱫᱮᱭᱟ, ᱩᱱᱤ ᱵᱚ ᱮᱢᱟᱭ ᱞᱮᱜᱮ᱾ ᱟᱨ ᱱᱤᱛᱚᱜ ᱫᱚ ᱢᱩᱰᱩ ᱥᱮᱱ ᱞᱟᱦᱟ ᱦᱩᱭ ᱠᱟᱱᱟ᱾ ᱜᱚᱴᱟ ᱦᱟᱱᱛᱮ ᱱᱟᱛᱮ ᱞᱤᱧ ᱚᱰᱟᱣ ᱠᱮᱜᱼᱟ, ᱛᱟᱞᱟ ᱵᱟᱹᱫᱽ ᱥᱮᱱ, ᱟᱨ ᱡᱟᱦᱟᱸ ᱚᱱᱟ ᱱᱟᱞᱟ ᱛᱟᱦᱮᱸ ᱞᱮᱱᱟ, ᱚᱱᱛᱮ ᱞᱤᱧ ᱚᱰᱟᱣ ᱠᱮᱜᱼᱟ᱾ ᱚᱱᱟ ᱠᱚᱲᱟ ᱚᱠᱟᱭᱮᱱ ᱛᱟᱞᱟᱝᱟ ᱢᱮᱭᱟ ᱠᱚᱲᱟ? ᱩᱥᱩᱞ ᱧᱚᱜ ᱜᱮᱭᱟ, ᱚᱱᱟᱛᱮ ᱧᱮᱞ ᱴᱷᱤᱠᱟᱹᱭ ᱠᱟᱱᱟ ᱯᱮ᱾ ᱞᱟᱸᱜᱟᱢ ᱵᱩᱡᱷᱟᱹᱣᱮᱫ ᱛᱟᱞᱟᱝ ᱪᱮ ᱵᱟᱝ? ᱵᱟᱝᱟ᱾ ᱡᱳᱨ ᱧᱚᱜ ᱞᱟᱹᱭ ᱢᱮ᱾ ᱵᱟᱝᱟ᱾ ᱠᱚᱲᱟ ᱜᱮᱢ ᱵᱩᱡᱷᱟᱹᱣᱮᱫᱼᱟ? ᱪᱚᱞᱚ, ᱢᱩᱰᱩ ᱥᱮᱫ᱾ ᱩᱱᱠᱩ ᱦᱟᱱᱛᱮ ᱨᱮ ᱦᱟᱹᱠᱩ ᱠᱚ ᱜᱚᱡᱮᱫ ᱠᱚᱣᱟ᱾ ᱦᱟᱹᱠᱩ ᱜᱚᱡ ᱫᱚᱵᱚ ᱦᱤᱡᱩᱜᱼᱟ᱾ ᱪᱮᱫᱟᱜ ᱪᱮ ᱡᱟᱢᱰᱤ ᱦᱟᱹᱠᱩ ᱫᱚ ᱟᱹᱰᱤ ᱠᱚ ᱥᱤᱵᱤᱞᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱠᱟᱴᱠᱚᱢ ᱠᱷᱟᱹᱛᱤᱨ ᱱᱚᱜᱼᱚ ᱱᱚᱝᱠᱟ ᱠᱚ ᱞᱟ ᱟᱠᱟᱫᱼᱟ ᱟᱲᱮ ᱠᱚ᱾ ᱟᱲᱮ ᱠᱷᱚᱱᱟᱜ ᱟᱨ ᱠᱟᱹᱴᱤᱡ ᱠᱷᱟᱱ ᱜᱮ ᱦᱩᱡᱩᱲᱚᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱜᱚᱴᱟ ᱱᱚᱜᱼᱚ ᱱᱚᱝᱠᱟ ᱠᱚ ᱞᱟ ᱟᱠᱟᱫᱼᱟ᱾ ᱫᱟᱜ ᱛᱮᱛᱟᱝ ᱛᱮ ᱪᱮᱫ ᱠᱚᱪᱚᱝ ᱡᱚᱨᱚᱭᱮᱱ ᱛᱟᱭᱟ᱾ ᱟᱞᱚᱢ ᱡᱚᱨᱚ ᱦᱚᱪᱚᱣᱟᱜ ᱠᱚᱲᱟ᱾ ᱟᱨ ᱢᱤᱫᱴᱟᱝ ᱯᱟᱹᱥᱤ ᱢᱮᱱᱟᱜᱼᱟ, ᱱᱚᱣᱟ ᱫᱚ ᱢᱩᱪᱟᱹᱫ ᱯᱟᱹᱥᱤ, ᱡᱷᱚᱛᱚ ᱚᱰᱟᱣ ᱪᱟᱵᱟᱭᱮᱱᱟ᱾ ᱟᱨ 30-40ᱴᱤ ᱜᱟᱱ ᱯᱟᱹᱥᱤ ᱪᱮᱫ ᱪᱚᱝ ᱦᱩᱭᱩᱜᱼᱟ᱾ ᱟᱨ ᱱᱚᱣᱟ ᱚᱰᱟᱣ ᱪᱟᱵᱟ ᱠᱟᱛᱮᱫ ᱢᱤᱫ ᱰᱚᱸᱰᱮᱠ ᱵᱚ ᱫᱩᱲᱩᱵ ᱡᱤᱨᱟᱹᱣ ᱧᱚᱜᱚᱜᱼᱟ᱾ ᱱᱚᱜᱼᱚ ᱱᱟ ᱦᱟᱯᱟ ᱵᱚ ᱧᱮᱞ ᱫᱟᱲᱮᱭᱟᱜ ᱠᱟᱱᱟ, ᱱᱚᱣᱟ ᱫᱚ 4.5 ᱯᱷᱩᱴ ᱦᱩᱭᱩᱜᱼᱟ᱾ ᱱᱚᱰᱮ ᱥᱟᱵ ᱢᱮ, ᱟᱹᱰᱤ ᱠᱩᱫᱟ ᱵᱚᱦᱚᱜ᱾ ᱜᱟᱹᱦᱤᱨ ᱜᱮ ᱪᱚᱝ ᱡᱟᱦᱟᱸ ᱵᱩᱡᱷᱟᱹᱜ ᱠᱟᱱᱟ᱾ ᱵᱟᱵᱟ, ᱤᱭᱟᱹᱭᱮᱱ ᱛᱟᱭᱟ᱾ ᱯᱟ, ᱱᱩᱭ ᱠᱟᱴᱠᱚᱢ ᱫᱚᱞᱟᱝ ᱡᱟᱣᱨᱟᱭᱟ ᱥᱮ ᱵᱟᱝ? ᱯᱩᱨᱟᱹ ᱩᱱᱩᱢ ᱪᱟᱵᱟ ᱞᱮᱱ ᱛᱟᱭᱟ᱾ ᱱᱚᱣᱟ ᱵᱷᱩᱜᱟᱹᱜ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱡᱷᱚᱛᱚ ᱠᱷᱚᱱᱟᱜ ᱟᱹᱰᱤ ᱜᱟᱹᱦᱤᱨ ᱵᱷᱩᱜᱟᱹᱜ᱾ ᱱᱚᱰᱮ ᱱᱚᱣᱟ 4.5 ᱯᱷᱩᱴ ᱠᱷᱟᱱ ᱫᱚ ᱛᱤ ᱵᱚᱞᱚ ᱞᱮᱱᱟ ᱪᱚᱝ ᱯᱷᱩᱴᱮ ᱜᱟᱱ, ᱛᱟᱦᱚᱞᱮ 5.5 ᱯᱷᱩᱴ ᱜᱟᱱ ᱟᱨᱦᱚᱸ ᱦᱟᱱᱛᱮ ᱵᱟᱝ ᱛᱤᱭᱳᱜ ᱞᱮᱱᱟ᱾ ᱟᱨ ᱛᱷᱩᱢ ᱱᱩᱭ ᱯᱟᱲᱟᱣ ᱠᱚᱜ ᱢᱟᱭ, ᱛᱚ ᱛᱟᱹᱲᱤ ᱦᱟᱹᱵᱤᱡ ᱥᱮᱴᱮᱨᱚᱜ ᱠᱷᱟᱱ ᱫᱚ ᱴᱷᱤᱠ ᱠᱚ ᱜᱟᱹᱭᱤᱨ ᱴᱟᱹᱯᱩᱨᱚᱜᱼᱟ, ᱯᱟᱲᱟᱜ ᱟᱠᱚ᱾ ᱧᱮᱞᱮᱭᱟ ᱵᱚ, 5.5 ᱯᱷᱩᱴ ᱵᱷᱤᱛᱤᱨ ᱨᱮ ᱱᱩᱭ ᱵᱷᱩᱜᱟᱹᱜ ᱠᱟᱜᱼᱟᱭ, ᱢᱮᱱᱟᱭᱟ᱾ ᱫᱮᱞᱟ ᱵᱚ ᱧᱮᱞᱮᱭᱟ ᱵᱚ, ᱯᱟᱲᱟᱜᱼᱟ ᱱᱟᱦᱟᱜ ᱯᱟᱪᱮᱫ᱾ 40-50ᱴᱤ ᱜᱟᱱ ᱯᱟᱹᱥᱤ ᱞᱤᱧ ᱚᱰᱟᱣ ᱠᱮᱜᱼᱟ, ᱡᱟᱦᱟᱸ ᱦᱟᱨᱠᱮᱛ ᱵᱟᱝ ᱦᱩᱭᱩᱜᱼᱟ᱾ ᱟᱨ ᱱᱟᱥᱮᱱᱟᱜ ᱠᱟᱹᱴᱤᱡ ᱞᱟ ᱧᱚᱜ ᱫᱚᱨᱠᱟᱨᱚᱜᱼᱟ, ᱟᱨ ᱥᱩᱜ ᱦᱚᱸ ᱵᱟᱝ ᱯᱟᱲᱟᱜᱼᱟ᱾ ᱚᱱᱠᱟᱜᱮ ᱚᱱᱟ ᱯᱟᱹᱥᱤ ᱚᱰᱟᱣ ᱦᱩᱭᱩᱜᱼᱟ, ᱟᱨ 2-3 ᱜᱷᱚᱱᱴᱟ ᱠᱷᱟᱱ ᱜᱮ ᱩᱱᱠᱩ ᱠᱚ ᱞᱟᱴᱷᱟ ᱠᱚᱜᱼᱟ᱾ ᱢᱤᱫᱴᱟᱝ ᱠᱟᱴᱠᱚᱢ, ᱦᱟᱲᱟᱢ ᱠᱟᱴᱠᱚᱢ ᱵᱟᱝ, ᱠᱟᱴᱠᱚᱢ ᱨᱮᱱ ᱟᱯᱟᱛ ᱟᱯᱟᱛ ᱩᱱᱠᱩ ᱵᱚᱝᱥᱚ ᱠᱚ ᱛᱟᱦᱮᱱ ᱨᱮᱦᱚᱸ, ᱡᱟᱦᱟᱸ ᱛᱤᱱᱟᱹᱝ ᱵᱷᱤᱛᱨᱤ ᱵᱷᱩᱜᱟᱹᱜ ᱨᱮ ᱛᱟᱦᱮᱱ ᱨᱮᱦᱚᱸ, ᱱᱚᱣᱟ ᱯᱟᱹᱥᱤ ᱛᱮᱫᱚᱭ ᱩᱰᱩᱠᱚᱜᱼᱟ ᱟᱨ ᱟᱲᱮ ᱦᱚᱸ ᱵᱟᱝ ᱱᱚᱥᱴᱚᱜᱼᱟ᱾ ᱟᱨ ᱡᱟᱦᱟᱸ ᱯᱩᱨᱟᱹ ᱥᱮᱯᱴᱤ ᱥᱟᱞᱟᱜ ᱛᱮ ᱱᱩᱠᱩ ᱠᱟᱴᱠᱚᱢ ᱫᱚᱠᱚ ᱩᱰᱩᱠᱚᱜ ᱠᱟᱱᱟ᱾ ᱟᱨ ᱥᱩᱜ ᱠᱷᱟᱱ ᱫᱚ ᱠᱤᱫᱤᱧ ᱠᱟᱴᱠᱚᱢ ᱵᱤᱧ ᱠᱚᱠᱚ ᱛᱟᱦᱮᱸ ᱮᱢᱟᱱ ᱠᱚᱜᱼᱟ, ᱚᱱᱟᱛᱮ ᱥᱩᱜ ᱦᱚᱸ ᱠᱟᱹᱴᱤᱡ ᱵᱚᱛᱚᱨ ᱜᱮ ᱵᱩᱡᱷᱟᱹᱜᱼᱟ᱾ ᱟᱨ ᱱᱚᱣᱟ ᱯᱟᱹᱥᱤ ᱛᱮᱠᱷᱟᱱ ᱫᱚ ᱟᱹᱰᱤ ᱥᱮᱯᱴᱤ, ᱟᱲᱮ ᱦᱚᱸ ᱵᱟᱝ ᱱᱚᱥᱴᱚᱜᱼᱟ᱾ ᱢᱩᱪᱟᱹᱫ ᱞᱮᱠᱚ ᱠᱷᱟᱱ ᱟᱲᱮ ᱠᱚ ᱵᱟᱠᱚ ᱱᱚᱥᱴᱚᱭᱟ᱾ ᱟᱨ ᱥᱟᱶᱛᱮ ᱡᱟᱦᱟᱸ ᱞᱮᱠᱟ ᱠᱚ ᱞᱟ ᱟᱠᱟᱜᱼᱟ, ᱟᱨ ᱚᱱᱟ ᱞᱟ ᱫᱚ ᱵᱟᱭ ᱞᱟᱹᱠᱛᱤᱜ ᱠᱟᱱᱟ᱾ ᱱᱚᱜᱼᱚ ᱱᱟ ᱯᱟᱹᱥᱤ ᱫᱩᱣᱟᱨ ᱠᱷᱟᱱ ᱜᱮ ᱡᱟᱦᱟᱸ ᱛᱤᱱᱟᱹᱜ ᱠᱟᱴᱠᱚᱢ ᱠᱚ ᱛᱟᱦᱮᱱ ᱵᱷᱩᱜᱟᱹᱜ ᱵᱷᱤᱛᱨᱤ ᱨᱮ, ᱟᱨ ᱡᱷᱚᱛᱚ ᱠᱚ ᱯᱟᱹᱥᱤ ᱩᱛᱟᱹᱨᱚᱜᱼᱟ᱾ ᱟᱨ ᱱᱩᱜᱼᱩ ᱱᱩᱭ ᱠᱚᱲᱟ ᱫᱟᱜ ᱠᱚ ᱛᱮᱛᱟᱝ ᱠᱮᱫᱮᱭᱟ, ᱫᱟᱠᱟ ᱠᱚ ᱨᱮᱸᱜᱮᱡ ᱠᱮᱫᱮᱭᱟ, ᱱᱚᱜᱼᱚ ᱚᱲᱟᱜ ᱵᱷᱟᱜᱟᱣ ᱠᱟᱛᱮ ᱠᱟᱹᱴᱤᱡ ᱞᱤᱧ ᱡᱤᱨᱟᱹᱣ ᱠᱟᱱᱟ᱾ ᱟᱨ ᱱᱤᱛᱚᱜ ᱪᱟᱞᱟᱣ ᱦᱩᱭᱩᱜᱼᱟ ᱡᱚᱢ ᱵᱟᱲᱟ ᱠᱟᱛᱮᱫ, ᱟᱨ ᱫᱷᱩᱲᱟᱹ ᱦᱮᱡ ᱦᱩᱭᱩᱜᱼᱟ᱾ ᱫᱮᱞᱟ ᱵᱚ ᱫᱟᱠᱟ ᱡᱚᱢ ᱞᱟᱝ ᱩᱴᱷᱟᱹᱣ ᱞᱮᱱ ᱜᱮ᱾ ᱟᱨ ᱡᱚᱢ ᱵᱟᱲᱟ ᱦᱩᱭᱱᱟ, ᱥᱟᱦᱟᱨ ᱩᱛᱩ ᱦᱩᱭ ᱞᱮᱱᱟ ᱟᱨ ᱥᱟᱶᱛᱮ ᱢᱟᱴᱷᱟ ᱟᱲᱟᱜ ᱨᱚᱦᱚᱭ ᱟᱠᱟᱫ ᱞᱮ, ᱚᱱᱟ ᱩᱛᱩ ᱦᱩᱭ ᱞᱮᱱᱟ᱾ ᱯᱟᱲᱟᱣ ᱠᱚᱜ ᱢᱟᱠᱚ ᱜᱚᱸᱥᱟᱭ, ᱫᱮᱞᱟ᱾ ᱯᱩᱭᱞᱩ ᱨᱮ ᱚᱰᱟᱣ ᱞᱮᱱᱟ, ᱛᱷᱩᱢ ᱯᱟᱲᱟᱣ ᱩᱛᱟᱹᱨ ᱠᱚᱜ ᱢᱟᱭ᱾ ᱦᱟᱹᱠᱩ ᱯᱟᱲᱟᱣ ᱠᱟᱱᱟ, ᱥᱟᱶᱛᱮ ᱱᱩᱭ ᱠᱟᱴᱠᱚᱢ ᱦᱚᱸᱭ ᱯᱟᱲᱟᱣ ᱠᱟᱱᱟ᱾ ᱵᱮᱥ ᱦᱩᱰᱤᱧ ᱫᱷᱟᱨᱟ ᱧᱚᱜ ᱜᱮᱭᱟ, ᱱᱚᱰᱮ ᱵᱚᱱ ᱧᱮᱞ ᱫᱟᱲᱮᱭᱟᱜ ᱠᱟᱱᱟ ᱠᱟᱴᱠᱚᱢ ᱥᱟᱶᱛᱮ ᱦᱟᱹᱠᱩ᱾ ᱤᱥᱤ ᱦᱤ, ᱟᱹᱰᱤ ᱢᱟᱨᱟᱝ ᱞᱮᱧᱡᱽᱨᱟᱭ ᱯᱟᱲᱟᱣ ᱠᱟᱱᱟ᱾ ᱡᱟᱦᱳ ᱯᱩᱭᱞᱩ ᱨᱮ ᱵᱟᱝ ᱵᱤᱱᱟᱹᱥ ᱟᱠᱟᱱᱟ᱾ ᱱᱩᱠᱤᱱ ᱯᱩᱭᱞᱩ ᱨᱮ ᱵᱟᱨᱭᱟ ᱠᱤᱱ ᱯᱟᱲᱟᱣᱮᱱᱟ ᱢᱤᱫ ᱫᱷᱟᱣ ᱨᱮ᱾ ᱫᱚᱥᱟᱨᱟᱜ ᱱᱚᱰᱮ ᱵᱚᱱ ᱧᱮᱞ ᱛᱮᱯᱮᱫ ᱧᱚᱜ ᱠᱟᱱᱟ, ᱯᱟᱲᱟᱣ ᱠᱟᱱ ᱞᱮᱠᱟᱭ ᱵᱩᱡᱷᱟᱹᱜ ᱠᱟᱱᱟ, ᱥᱟᱦᱮᱫᱮᱜᱼᱟᱭ᱾ ᱯᱟᱲᱟᱣ ᱩᱛᱟᱹᱨ ᱠᱟᱱᱟ, ᱮ ᱵᱟᱵᱟ᱾ ᱱᱚᱰᱮ ᱛᱮᱥᱟᱨᱟᱜ ᱴᱷᱟᱶ ᱪᱮᱫ ᱞᱮᱠᱟᱜ ᱠᱟᱱᱟ, ᱧᱮᱞᱟᱵᱚ᱾ ᱱᱚᱣᱟ ᱛᱮᱵᱚ ᱚᱨᱟ᱾ ᱱᱚᱣᱟ ᱠᱚ ᱮᱠᱫᱚᱢ ᱚᱪᱚᱜ ᱢᱮᱥᱮ᱾ ᱯᱟᱲᱟᱣ ᱟᱠᱟᱱ ᱞᱮᱠᱟ ᱵᱩᱡᱷᱟᱹᱜ ᱠᱟᱱᱟ, ᱟᱹᱰᱤ ᱴᱟᱭᱤᱴ ᱜᱮ᱾ ᱯᱟᱲᱟᱣ ᱠᱟᱱᱟᱭ᱾ ᱱᱩᱭ ᱵᱚᱱ ᱧᱮᱞ ᱫᱟᱲᱮᱭᱟᱭ ᱠᱟᱱᱟ, ᱵᱤᱱᱟᱹ ᱯᱚᱨᱤᱥᱨᱚᱢ ᱨᱮ ᱦᱟᱨᱠᱮᱛ ᱦᱚᱸ ᱵᱟᱝ ᱦᱩᱭᱩᱜᱼᱟ, ᱟᱲᱮ ᱦᱚᱸ ᱵᱟᱝ ᱤᱭᱟᱹᱜᱼᱟ᱾ ᱪᱮ ᱜᱚᱡ ᱮᱱᱟᱭ ᱥᱮ ᱪᱮᱫ? ᱫᱟᱲᱮᱭᱟᱜ ᱠᱟᱱᱟ, ᱟᱹᱰᱤ ᱢᱟᱨᱟᱝ ᱠᱟᱴᱠᱚᱢ ᱩᱰᱩᱠ ᱟᱠᱟᱱᱟ, ᱡᱟᱦᱟᱸ ᱞᱮᱠᱟ ᱛᱮᱵᱚ ᱟᱴᱟᱠ ᱠᱮᱭᱟ᱾ ᱡᱚᱦᱟᱨ ᱵᱤᱧ ᱵᱟᱵᱟ᱾ ᱱᱚᱛᱮ ᱨᱮ ᱰᱷᱚᱸᱰ ᱵᱤᱧ᱾ ᱵᱟᱵᱟ, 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 ᱪᱤᱞᱤ ᱠᱟᱴᱠᱚᱢ ᱭᱟ? ᱱᱚᱰᱤᱭᱟᱹ ᱥᱮᱫ ᱜᱮ ᱠᱟᱱᱟ᱾ ᱱᱚᱰᱤᱭᱟᱹ᱾ ᱵᱟᱵᱟ, ᱵᱟᱵᱟ᱾ ᱚᱱᱛᱮ ᱨᱮ ᱟᱨᱦᱚᱸ ᱥᱩᱨ ᱨᱮ ᱰᱷᱚᱸᱰ ᱵᱤᱧ ᱮ ᱛᱟᱦᱮᱸ ᱞᱮᱱᱟ᱾ ᱧᱮᱞ ᱫᱟᱲᱮᱭᱟᱜ ᱠᱟᱱᱟ ᱠᱟᱴᱠᱚᱢ ᱱᱚᱰᱮ ᱫᱟᱬᱟ ᱵᱟᱲᱟᱭᱮᱫ ᱛᱟᱦᱮᱸᱫ ᱟᱨ ᱵᱤᱧ ᱠᱤᱱ ᱪᱟᱴᱤᱧᱮᱫ ᱛᱟᱦᱮᱸᱫ᱾ ᱥᱟᱵ ᱦᱩᱭᱱᱟ, ᱞᱮᱴᱚ ᱦᱩᱭᱩᱜᱼᱟ ᱟᱹᱰᱤ ᱠᱚᱲᱟ᱾ ᱚᱠᱟᱨᱮᱢ ᱛᱟᱦᱮᱸ ᱞᱮᱱᱟ ᱭᱟ ᱵᱟᱹᱵᱩᱭᱟ? ᱭᱟ ᱵᱟᱹᱵᱩᱭᱟ᱾ ᱛᱤ ᱛᱮ ᱚᱨ ᱦᱩᱭᱩᱜ ᱠᱟᱱᱟ᱾ ᱵᱟᱭ ᱦᱟᱯᱲᱟᱣ ᱞᱮᱱᱟ ᱪᱮᱫ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱩᱭ ᱫᱚ ᱵᱟᱹᱫᱽ ᱠᱟᱴᱠᱚᱢ᱾ ᱟᱨ ᱱᱩᱭ ᱦᱚᱯᱚᱱ ᱟᱠᱟᱫ ᱠᱚᱣᱟᱭ᱾ ᱱᱩᱭ ᱫᱚᱵᱚ ᱟᱲᱟᱜ ᱜᱤᱰᱤ ᱠᱟᱭᱟ, ᱵᱟᱵᱚ ᱡᱚᱢᱮᱭᱟ᱾ ᱫᱩ ᱪᱟᱞᱟᱜ ᱢᱮ ᱫᱩ, ᱡᱤᱞᱮ ᱡᱤᱞᱮ᱾ ᱵᱟᱝ ᱜᱟᱱ ᱞᱮᱱᱟᱭ᱾ ᱥᱚᱲᱟ, ᱪᱤᱞᱤ ᱠᱚᱭᱟ? ᱥᱮ ᱵᱟᱹᱨᱩ ᱰᱟᱝ᱾ ᱪᱮᱫ ᱦᱚᱨᱚ ᱠᱟᱱᱟᱭ? ᱟᱹᱰᱤ ᱢᱟᱨᱟᱝ ᱵᱟᱹᱨᱩ ᱰᱟᱝ ᱱᱚᱰᱮ᱾ ᱵᱟᱯᱟ, ᱦᱳᱭ ᱥᱚᱲᱟ, ᱫᱟᱹᱲ ᱢᱮ ᱥᱚᱲᱟ᱾ ᱜᱚᱡᱚᱜ ᱟᱢ ᱥᱚᱲᱟ᱾ ᱚᱠᱚᱭ ᱵᱷᱩᱜᱟᱹᱜ ᱨᱮᱫᱚ ᱵᱚᱞᱚ ᱫᱚᱭ ᱢᱮᱛᱟᱜ ᱢᱮ᱾ ᱡᱟᱞᱟᱢ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱟᱛᱮ ᱠᱟᱴᱠᱚᱢ ᱯᱟᱹᱥᱤ ᱦᱩᱭᱩᱜ ᱠᱟᱱᱟ᱾ ᱟᱨ ᱱᱚᱰᱮ ᱠᱷᱚᱱ ᱪᱮᱛᱟᱱ ᱯᱮ ᱟᱨ ᱯᱟᱹᱥᱤ ᱠᱚᱯᱮ ᱟᱨ ᱞᱮᱴᱚ ᱡᱚᱢ ᱫᱚ ᱱᱟᱦᱟᱜ ᱦᱚᱦᱚ ᱟᱞᱮ ᱯᱮ᱾ ᱵᱟᱹᱭ ᱵᱟᱹᱭᱛᱮ ᱟᱹᱭᱩᱵ ᱜᱚᱫ ᱮᱱᱟ᱾ ᱱᱩᱠᱩ ᱵᱚ ᱧᱮᱞᱮᱫ ᱠᱚᱣᱟ, ᱪᱮᱫ ᱪᱚᱝ 1 ᱠᱤᱞᱳ ᱛᱟᱞᱟ ᱥᱮ 2 ᱠᱤᱞᱳ ᱛᱟᱞᱟ ᱜᱟᱱ ᱠᱚ ᱦᱩᱭᱮᱱᱟ᱾ ᱡᱟᱦᱳ, ᱚᱠᱟ ᱯᱚᱨᱤᱥᱨᱚᱢ ᱛᱟᱦᱮᱸ ᱞᱮᱱᱟ, ᱚᱱᱟ ᱯᱩᱨᱟᱹᱣ ᱠᱟᱱᱟ᱾ ᱟᱨ ᱥᱟᱱᱟᱢ ᱠᱚ ᱟᱨᱫᱟᱥ ᱛᱟᱦᱮᱱ ᱠᱟᱱᱟ, ᱛᱮᱦᱮᱧ ᱦᱮᱢᱵᱨᱚᱢ ᱠᱟᱹᱨᱡᱤ ᱵᱟᱹᱠᱷᱩᱞ ᱛᱮᱵᱚ ᱥᱮᱴᱮᱨᱚᱜᱼᱟ᱾ ᱱᱩᱠᱩ ᱫᱚ ᱞᱮᱴᱚ ᱦᱩᱭᱩᱜᱼᱟ ᱟᱨ ᱥᱟᱱᱟᱢ ᱠᱷᱮᱨᱣᱟᱲ ᱟᱹᱫᱤᱵᱟᱹᱥᱤ ᱠᱚᱵᱚ ᱡᱚᱢᱟ, ᱟᱹᱰᱤ ᱨᱟᱹᱥᱠᱟᱹ ᱵᱚ ᱡᱚᱢᱟ᱾ ᱢᱟ ᱛᱚᱵᱮ ᱥᱟᱱᱟᱢ ᱠᱚ ᱥᱟᱹᱜᱩᱱ ᱧᱤᱫᱟᱹ ᱥᱟᱶᱛᱮ ᱥᱟᱹᱜᱩᱱ ᱡᱚᱦᱟᱨ᱾